ᱡᱚᱦᱟᱨ ᱥᱟᱱᱛᱟᱞᱤ ᱴᱩᱰᱮ ᱨᱮ ᱛᱮᱦᱮᱧ ᱫᱚ ᱫᱚᱥᱟᱨ ᱢᱟᱦᱟ ᱨᱮᱱᱟᱜ ᱨᱤᱯᱳᱨᱴ, ᱡᱟᱦᱟᱸ ᱫᱚ ᱥᱤᱞᱫᱟᱹ ᱯᱟᱴᱟᱵᱤᱸᱫᱟᱹ ᱨᱮᱱᱟᱜ ᱫᱚᱥᱟᱨ ᱢᱟᱦᱟ ᱨᱮᱱᱟᱜ ᱨᱤᱯᱳᱨᱴ ᱛᱮᱦᱮᱧ ᱫᱚᱵᱚᱱ ᱧᱮᱞᱟ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱥᱟᱱᱟᱢ ᱯᱚᱱᱚᱛ ᱠᱷᱚᱱ ᱠᱚ ᱦᱟᱡᱟᱨ ᱦᱟᱡᱟᱨ ᱦᱚᱲ ᱠᱚ ᱦᱮᱡ ᱮᱱᱟ, ᱞᱟᱠᱷᱚ ᱨᱮ ᱦᱚᱲ ᱠᱚ ᱡᱟᱣᱨᱟ ᱮᱱᱟ᱾ ᱵᱷᱟᱨᱚᱛ ᱵᱟᱭᱨᱮ ᱫᱤᱥᱚᱢ ᱠᱷᱚᱱ ᱦᱚᱸ ᱦᱚᱲ ᱠᱚ ᱦᱮᱡ ᱮᱱᱟ, ᱵᱟᱝᱞᱟᱫᱮᱥ, ᱱᱮᱯᱟᱞ, ᱵᱷᱩᱴᱟᱱ ᱟᱨᱦᱚᱸ ᱢᱟᱨᱟᱝ ᱫᱤᱥᱚᱢ ᱠᱷᱚᱱ ᱠᱚ ᱦᱚᱲ ᱠᱚ ᱥᱮᱴᱮᱨ ᱮᱱᱟ ᱱᱚᱰᱮ᱾ ᱦᱟᱡᱟᱨ ᱦᱟᱡᱟᱨ ᱞᱟᱠᱷᱚ ᱞᱟᱠᱷᱚ ᱦᱚᱲ ᱦᱮᱡ ᱠᱟᱛᱮ ᱡᱟᱦᱟᱸ ᱫᱚ ᱥᱤᱞᱫᱟᱹ ᱯᱟᱴᱟᱵᱤᱸᱫᱟᱹ ᱯᱚᱨᱚᱵᱽ, ᱡᱟᱦᱟᱸ ᱫᱚ ᱤᱱᱴᱟᱨᱱᱮᱥᱱᱟᱞ ᱯᱚᱨᱚᱵᱽ ᱨᱮ ᱛᱤᱸᱜᱩ ᱟᱠᱟᱱᱟ, ᱥᱟᱱᱟᱢ ᱦᱚᱲ ᱜᱮᱵᱚᱱ ᱵᱟᱰᱟᱭᱟ᱾ ᱱᱤᱛ ᱫᱚ ᱚᱱᱟ ᱯᱚᱨᱚᱵᱽ ᱴᱟᱺᱰᱤ ᱨᱮᱱᱟᱜ ᱠᱤᱪᱷᱩ ᱠᱷᱚᱵᱚᱨ, ᱡᱟᱦᱟᱸ ᱫᱚ ᱚᱸᱰᱮ ᱥᱟᱱᱛᱟᱲ ᱠᱚ ᱥᱚᱵᱪᱮᱭᱮ ᱢᱟᱲᱟᱝ ᱫᱤᱥᱚᱭ ᱮᱱᱟ, ᱡᱟᱦᱟᱸ ᱫᱚ ᱥᱟᱱᱛᱟᱲ ᱠᱚᱣᱟᱜ ᱯᱚᱨᱚᱵᱽ, ᱥᱟᱱᱛᱟᱲ ᱜᱮ ᱚᱸᱰᱮ ᱠᱚ ᱫᱚᱠᱟᱱ ᱠᱚ ᱵᱟᱹᱭᱥᱟᱹᱣ ᱠᱟᱫᱟ, ᱡᱟᱦᱟᱸ ᱫᱚ ᱵᱮᱵᱽᱥᱟ ᱥᱮ ᱵᱟᱹᱱᱤᱡᱽ ᱪᱟᱞᱟᱜ ᱠᱟᱱᱟ, ᱚᱱᱟ ᱟᱹᱰᱤ ᱢᱟᱨᱟᱝ ᱢᱤᱫ ᱱᱚᱡᱤᱨ ᱠᱟᱱᱟ᱾ ᱡᱟᱦᱟᱸ ᱫᱚ ᱧᱮᱞ ᱠᱟᱱᱟ ᱟᱨ ᱟᱭᱢᱟ ᱯᱚᱨᱚᱵᱽ ᱠᱚᱨᱮ ᱧᱮᱞ ᱠᱚ ᱱᱚᱰᱮ ᱪᱷᱟᱹᱛᱤᱠ ᱠᱚ ᱫᱚᱠᱟᱱ ᱯᱟᱹᱛᱤ ᱠᱚ ᱟᱹᱠᱷᱨᱤᱧᱟ᱾ ᱱᱚᱰᱮ ᱥᱚᱵᱪᱮᱭᱮ ᱢᱟᱲᱟᱝ ᱱᱤᱭᱟᱹ ᱡᱤᱱᱤᱥ ᱦᱩᱭᱩᱜ ᱠᱟᱱᱟ ᱯᱟᱴᱟᱵᱤᱸᱫᱟᱹ ᱨᱮ, ᱱᱤᱭᱟᱹ ᱯᱟᱴᱟᱵᱤᱸᱫᱟᱹ ᱨᱮ ᱢᱤᱫᱴᱮᱱ ᱱᱤᱡᱚᱥᱥᱚ ᱥᱟᱱᱛᱟᱲ ᱠᱚᱣᱟᱜ ᱱᱤᱡᱚᱥᱥᱚ ᱜᱮ ᱫᱚᱠᱟᱱ ᱢᱮᱱᱟᱜ ᱛᱟᱠᱚᱣᱟ, ᱡᱟᱦᱟᱸ ᱫᱚ ᱱᱤᱡᱚᱥᱥᱚ ᱯᱚᱨᱚᱵᱽ, ᱱᱤᱡᱚᱥᱥᱚ ᱜᱮ ᱵᱮᱵᱽᱥᱟ ᱵᱟᱹᱱᱤᱡᱽᱡᱚ ᱛᱟᱠᱚ᱾ ᱱᱤᱭᱟᱹ ᱥᱚᱵᱪᱮᱭᱮ ᱢᱟᱲᱟᱝ ᱱᱚᱡᱤᱨ ᱫᱚᱦᱚ ᱢᱮᱱᱟᱜᱼᱟ ᱱᱚᱰᱮ᱾ ᱟᱨᱦᱚᱸ ᱱᱚᱰᱮ ᱡᱟᱦᱟᱸ ᱫᱚ ᱞᱟᱹᱭ ᱜᱟᱱᱚᱜᱼᱟ ᱡᱚᱢᱟᱜ ᱧᱩᱣᱟᱜ ᱡᱟᱭᱜᱟ ᱥᱮ ᱯᱩᱛᱷᱤ ᱠᱚ ᱟᱹᱠᱷᱨᱤᱧ ᱮᱫᱟ᱾ ᱱᱚᱰᱮ ᱞᱟᱹᱭ ᱜᱟᱱᱚᱜᱼᱟ ᱡᱟᱜᱽᱨᱚᱱ ᱵᱟ ᱯᱟᱛᱟ ᱮᱱᱮᱡ ᱥᱩᱢᱩᱝ ᱫᱚ ᱵᱟᱝ, ᱱᱚᱰᱮ ᱫᱤᱥᱚᱢ ᱢᱟᱨᱟᱝ ᱢᱟᱨᱟᱝ ᱯᱩᱛᱷᱤ ᱫᱚᱠᱟᱱ ᱦᱮᱡ ᱟᱠᱟᱱᱟ, ᱡᱟᱦᱟᱸ ᱫᱚ ᱥᱟᱹᱨᱤᱜᱮ ᱱᱤᱭᱟᱹ ᱞᱟᱹᱭ ᱜᱟᱱᱚᱜᱼᱟ ᱱᱚᱰᱮ ᱫᱚᱠᱚ ᱞᱟᱹᱭᱟ ᱠᱷᱟᱹᱞᱤ ᱜᱮ ᱮᱱᱮᱡᱟᱠᱚ, ᱨᱟᱹᱥᱠᱟᱹᱭᱟᱠᱚ, ᱡᱚᱢᱟᱠᱚ, ᱧᱩᱭᱟᱠᱚ ᱟᱨ ᱠᱚ ᱪᱟᱞᱟᱜ ᱟᱠᱚ᱾ ᱛᱟ ᱫᱚ ᱵᱟᱝ, ᱱᱚᱰᱮ ᱟᱹᱰᱤ ᱢᱟᱱᱮ ᱢᱟᱨᱟᱝ ᱢᱤᱫᱴᱮᱱ ᱢᱟᱱᱮ ᱯᱩᱛᱷᱤ ᱫᱚᱠᱟᱱ ᱠᱚ ᱦᱮᱡ ᱟᱠᱟᱱᱟ, ᱡᱟᱦᱟᱸ ᱫᱚ ᱞᱟᱹᱭ ᱜᱟᱱᱚᱜᱼᱟ ᱨᱮᱱᱟᱜ ᱯᱩᱛᱷᱤ ᱠᱚᱦᱚᱸ ᱱᱚᱰᱮ ᱦᱮᱡ ᱥᱮᱴᱮᱨ ᱟᱠᱟᱱᱟ, ᱡᱟᱦᱟᱸ ᱫᱚ ᱱᱚᱰᱮ ᱫᱤᱥᱚᱜ ᱠᱟᱱᱟ᱾ ᱱᱚᱰᱮ ᱟᱭᱢᱟ ᱨᱤᱯᱳᱨᱴ ᱦᱩᱭ ᱠᱟᱱᱟ, ᱧᱮᱞ ᱠᱟᱱᱟ ᱡᱟᱦᱟᱸ ᱡᱟᱦᱟᱸ ᱢᱟᱨᱟᱝ ᱫᱚᱠᱟᱱ ᱠᱚ᱾ ᱪᱚᱞᱚ ᱱᱤᱛ ᱫᱚ ᱠᱟᱹᱴᱤᱡ ᱵᱚᱱ ᱧᱮᱞᱟ, ᱢᱤᱫ ᱵᱟᱨ ᱦᱚᱲ ᱥᱟᱶ ᱠᱩᱠᱞᱤ ᱦᱩᱭ ᱠᱟᱱᱟ ᱱᱤᱭᱟᱹ ᱫᱚᱠᱟᱱ ᱯᱟᱹᱛᱤ ᱤᱫᱤ ᱠᱟᱛᱮ᱾ ᱱᱤᱛ ᱫᱚ ᱩᱱᱠᱩᱣᱟᱜ ᱨᱤᱯᱳᱨᱴ ᱵᱚᱱ ᱟᱸᱡᱚᱢᱟ, ᱪᱮᱫ ᱠᱚ ᱞᱟᱹᱭᱫᱟ᱾ ᱪᱚᱞᱚ ᱱᱤᱛ᱾ 3, 4, 5 ᱱᱚᱣᱟ ᱢᱮᱥᱟ ᱠᱟᱛᱮ ᱜᱮ ᱯᱩᱨᱟᱹ ᱜᱚᱴᱟ ᱥᱴᱚᱞ ᱠᱟᱱᱟ᱾ ᱱᱚᱣᱟ ᱫᱚ ᱠᱳᱞᱠᱟᱛᱟ ᱟᱹᱫᱤᱢ ᱯᱟᱵᱽᱞᱤᱠᱮᱥᱚᱱ ᱥᱴᱚᱞ᱾ ᱫᱤᱨᱜᱷᱚ ᱫᱤᱱ ᱫᱷᱚᱨᱮ ᱟᱞᱮ ᱱᱚᱣᱟ ᱥᱮᱞᱟᱨ ᱮᱱᱰ ᱯᱟᱵᱽᱞᱤᱥᱟᱨ, ᱥᱟᱱᱟᱢ ᱞᱮᱠᱟᱱᱟᱜ ᱜᱮ, ᱥᱟᱱᱛᱟᱲᱤ ᱥᱤᱞᱮᱵᱟᱥ ᱠᱷᱚᱱ ᱥᱩᱨᱩ ᱠᱟᱛᱮ ᱥᱟᱱᱟᱢ ᱞᱮᱠᱟᱱᱟᱜ ᱜᱮ ᱱᱚᱰᱮ ᱫᱚ ᱧᱟᱢᱚᱜᱼᱟ᱾ ᱱᱚᱱᱫᱚᱞᱟᱞ ᱢᱩᱨᱢᱩ᱾ ᱱᱚᱣᱟ ᱥᱴᱚᱞ ᱡᱟᱦᱟᱸ ᱚᱸᱰᱮ ᱯᱟᱴᱟᱵᱤᱸᱫᱷᱟᱹ ᱨᱮ ᱮᱢ ᱦᱩᱭ ᱟᱠᱟᱱᱟ, ᱱᱚᱣᱟ ᱫᱚ ᱢᱮᱫᱽᱱᱤᱯᱩᱨ ᱟᱨ ᱡᱷᱟᱲᱜᱨᱟᱢ ᱡᱮᱞᱟ ᱢᱤᱫ ᱛᱮ ᱮᱢ ᱦᱩᱭ ᱟᱠᱟᱱᱟ᱾ ᱱᱚᱣᱟ ᱫᱚ ᱧᱩᱛᱩᱢ ᱦᱩᱭᱩᱜ ᱠᱟᱱᱟ West Bengal Scheduled Tribe Welfare Association᱾ ᱱᱚᱣᱟ ᱥᱚᱝᱜᱚᱴᱷᱚᱱ ᱨᱮᱱᱟᱜ ᱢᱩᱞ ᱡᱚᱥ ᱫᱚ ᱦᱩᱭᱩᱜ ᱠᱟᱱᱟ, ᱡᱟᱦᱟᱸ ᱠᱚ ᱱᱚᱱ ST ᱠᱟᱱᱟ ᱠᱚ, ᱩᱱᱠᱩ ᱠᱤᱱᱛᱩ ᱟᱠᱚ ST certificate ᱩᱰᱩᱠ ᱠᱟᱫᱟ ᱠᱚ ᱮᱵᱚᱝ ᱵᱤᱵᱷᱤᱱᱱᱚ ᱟᱵᱚᱣᱟᱜ ᱥᱚᱝᱨᱚᱠᱠᱷᱚᱱ ᱨᱮ ᱟᱠᱚ ᱠᱚ ᱥᱩᱡᱳᱜᱽ ᱥᱩᱵᱤᱫᱷᱟ ᱠᱚ ᱦᱟᱛᱟᱣ ᱮᱫᱟ᱾ ᱟᱵᱚ ᱫᱚ ᱠᱤᱱᱛᱩ ᱱᱚᱣᱟ ᱡᱩᱫᱤ ᱱᱤᱛᱚᱜ ᱨᱮ ᱵᱟᱵᱚᱱ ᱴᱮᱠᱟᱣ ᱫᱟᱨᱟᱢᱟ, ᱦᱟᱯᱮᱱ ᱫᱤᱱ ᱨᱮ ᱠᱤᱱᱛᱩ ᱟᱵᱚ ᱡᱟᱦᱟᱸ ᱯᱨᱚᱠᱨᱤᱛᱚ ST ᱠᱟᱱᱟ ᱵᱚᱱ, ᱩᱱᱠᱩ ᱫᱚ ᱠᱤᱱᱛᱩ ᱪᱮᱫ ᱦᱚᱸ ᱵᱟᱵᱚᱱ ᱧᱟᱢᱟ ᱥᱩᱵᱤᱫᱷᱟ ᱫᱚ᱾ ᱦᱮᱸ, ᱡᱟᱛᱮ ᱡᱚᱛᱚ ᱦᱚᱲ ᱵᱚᱱ ᱱᱚᱣᱟ ᱞᱟᱹᱲᱦᱟᱹᱭ ᱨᱮᱵᱚᱱ ᱦᱤᱡᱩᱜ ᱢᱟ, ᱟᱨ ᱡᱚᱛᱚ ᱵᱚ ᱡᱟᱛᱮ ᱚᱸᱰᱮ ᱢᱤᱫ ᱛᱮᱵᱚᱱ ᱞᱟᱹᱭ ᱫᱟᱲᱮᱭᱟᱜ ᱢᱟ ᱟᱨᱠᱤ᱾ ᱡᱟᱛᱮ ᱡᱚᱛᱚ ᱵᱤᱵᱷᱤᱱᱱᱚ ᱡᱟᱭᱜᱟ ᱨᱮ, ᱵᱤᱵᱷᱤᱱᱱᱚ ᱰᱤᱥᱴᱨᱤᱠᱴ ᱨᱮ ᱛᱚ ᱱᱚᱣᱟ ᱥᱚᱝᱜᱚᱴᱷᱚᱱ ᱢᱮᱱᱟᱜᱼᱟ, ᱡᱚᱛᱚ ᱰᱤᱥᱴᱨᱤᱠᱴ ᱨᱮ ᱡᱟᱛᱮ ᱵᱤᱵᱷᱤᱱᱱᱚ SDO, BDO office ᱨᱮᱵᱚᱱ ᱮᱢ ᱢᱟ ᱰᱮᱯᱩᱴᱮᱥᱚᱱ ᱠᱚ, ᱡᱟᱛᱮ ᱠᱚ ᱵᱩᱡᱽ ᱫᱟᱲᱮᱭᱟᱜ ᱢᱟ ᱡᱮ ᱱᱚᱝᱠᱟ ᱥᱚᱢᱚᱥᱥᱟ ᱠᱟᱱᱟ᱾ ᱱᱚᱣᱟ ᱯᱨᱚᱪᱟᱨ ᱞᱟᱹᱜᱤᱫ ᱱᱚᱰᱮ ᱥᱴᱚᱞ ᱮᱢ ᱦᱩᱭ ᱠᱟᱱᱟ ᱛᱮᱦᱮᱧ ᱫᱚ᱾ ᱧᱩᱛᱩᱢ ᱫᱚ ᱦᱩᱭᱩᱜ ᱠᱟᱱᱟ ᱨᱚᱵᱤᱱᱫᱨᱚᱱᱟᱛᱷ ᱦᱟᱸᱥᱫᱟ, ᱤᱧ ᱫᱚ ᱡᱷᱟᱲᱜᱨᱟᱢ ᱡᱮᱞᱟ ᱠᱚᱢᱤᱴᱤ ᱨᱤᱱᱤᱡ ᱠᱳষᱟধ্যᱚᱠᱠᱷᱚ ᱠᱟᱹᱱᱟᱹᱧ᱾ ᱱᱚᱰᱮ ᱫᱚ ᱟᱵᱚ ᱥᱟᱱᱛᱟᱲᱤ ᱯᱩᱛᱷᱤ ᱟᱹᱠᱷᱨᱤᱧᱚᱜ ᱠᱟᱱᱟ, ᱡᱚᱢᱥᱤᱢ ᱵᱤᱱᱛᱤ ᱢᱮᱱᱟᱜ ᱛᱟᱵᱚᱱᱟ, ᱡᱟᱦᱟᱸ ᱫᱷᱚᱨᱚᱢ ᱜᱨᱚᱱᱛᱷᱚ ᱟᱵᱚᱣᱟᱜ᱾ ᱟᱨ ᱱᱚᱣᱟ ᱨᱮ ᱡᱟᱦᱟᱸ ᱯᱩᱛᱷᱤ ᱟᱹᱠᱷᱨᱤᱧᱚᱜ ᱠᱟᱱᱟ, ᱱᱚᱣᱟ ᱯᱩᱛᱷᱤ ᱠᱚᱫᱚ ᱟᱵᱚᱣᱟᱜ ᱜᱮ ᱥᱟᱶᱛᱟ ᱨᱮᱭᱟᱜ ᱡᱟᱦᱟᱸ ᱟᱹᱨᱤᱪᱟᱹᱞᱤ ᱠᱚ ᱢᱮᱱᱟᱜ ᱠᱚᱣᱟ, ᱡᱟᱱᱟᱢ ᱠᱷᱚᱱ ᱜᱩᱡᱩᱜ ᱯᱚᱨᱡᱚᱱᱛᱚ ᱥᱟᱱᱟᱢᱟᱜ ᱜᱮ ᱱᱚᱣᱟ ᱥᱟᱵ ᱫᱚᱦᱚ ᱢᱮᱱᱟᱜᱼᱟ᱾ ᱱᱚᱣᱟ ᱯᱩᱛᱷᱤ ᱯᱟᱲᱦᱟᱣ ᱛᱟᱞᱟ ᱛᱮᱜᱮ ᱢᱤᱫᱴᱟᱝ ᱢᱟᱹᱱᱢᱤᱭᱟᱜ ᱡᱟᱱᱟᱢ ᱠᱷᱚᱱ ᱜᱩᱡᱩᱜ ᱯᱚᱨᱡᱚᱱᱛᱚ ᱡᱟᱦᱟᱸ ᱠᱚ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ, ᱚᱱᱟ ᱠᱚ ᱥᱟᱱᱟᱢ ᱠᱚᱭ ᱵᱩᱡᱷᱟᱹᱣ ᱛᱤᱭᱳᱜ ᱫᱟᱲᱮᱭᱟᱜᱼᱟᱭ᱾ ᱢᱮᱱᱠᱷᱟᱱ ᱱᱚᱣᱟ ᱯᱩᱛᱷᱤ ᱡᱩᱫᱤ ᱟᱡ ᱦᱟᱛᱟᱣ ᱠᱟᱛᱮ ᱯᱟᱲᱦᱟᱣ ᱫᱟᱲᱮᱭᱟᱜ ᱢᱟᱭ ᱯᱩᱨᱟᱹ ᱦᱩᱜᱽᱞᱤ ᱠᱷᱚᱱ᱾ ᱱᱚᱣᱟ ᱫᱚ ᱦᱩᱭᱩᱜ ᱠᱟᱱᱟ 5 ᱱᱟᱢᱵᱟᱨ, ᱢᱟᱱᱮ 5 ᱱᱟᱢᱵᱟᱨ᱾ ᱱᱚᱸᱰᱮ ᱫᱚ ᱧᱟᱢᱚᱜᱼᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱜᱩᱨᱩ ᱵᱟᱵᱟ ᱡᱟᱦᱟᱸᱭ ᱥᱚᱢᱟᱭ ᱠᱤᱥᱠᱩ ᱚᱞ, ᱱᱚᱸᱰᱮ ᱥᱟᱹᱨᱤ ᱫᱷᱚᱨᱚᱢ ᱵᱟᱭᱥᱤ ᱨᱮᱱᱟᱜ ᱡᱚᱢᱥᱤᱢ ᱵᱤᱱᱛᱤ ᱠᱚ ᱧᱟᱢᱚᱜᱼᱟ, ᱴᱷᱟᱹᱠᱩᱨ ᱜᱮ ᱥᱟᱹᱨᱤ ᱥᱟᱨᱡᱚᱢ, ᱚᱱᱟ ᱫᱚ ᱡᱷᱚᱛᱚ ᱜᱮ ᱟᱵᱚ ᱜᱩᱨᱩ ᱵᱟᱵᱟ ᱥᱚᱢᱟᱭ ᱠᱤᱥᱠᱩᱣᱟᱜ ᱚᱞ ᱯᱩᱛᱷᱤ᱾ ᱱᱚᱸᱰᱮ ᱫᱚ ᱥᱴᱚᱞ ᱵᱟᱹᱭᱥᱟᱹᱣ ᱦᱩᱭᱩᱜ ᱠᱟᱱᱟ᱾ ᱱᱚᱣᱟ ᱜᱮ, ᱱᱚᱣᱟ ᱫᱷᱚᱨᱚᱢ ᱯᱩᱛᱷᱤ ᱠᱚ ᱱᱚᱰᱮ ᱟᱹᱠᱷᱨᱤᱧᱚᱜᱼᱟ᱾ ᱱᱚᱣᱟ ᱥᱟᱶᱛᱮ ᱱᱚᱰᱮ ᱟᱹᱠᱷᱨᱤᱧ ᱡᱮᱢᱚᱱ ᱛᱮᱢᱚᱱ, ᱱᱚᱰᱮ ᱢᱤᱫᱴᱮᱱ ᱥᱟᱹᱨᱤ ᱫᱷᱚᱨᱚᱢ ᱨᱮᱱᱟᱜ ᱯᱨᱚᱪᱟᱨ ᱪᱟᱞᱟᱜ ᱠᱟᱱᱟ᱾ ᱱᱚᱣᱟ ᱯᱨᱚᱪᱟᱨ ᱥᱴᱚᱞ ᱱᱚᱰᱮ ᱫᱚᱦᱚ ᱟᱠᱟᱫᱟ᱾ ᱱᱚᱣᱟ ᱜᱮ ᱮᱢ ᱦᱩᱭᱩᱜᱼᱟ ᱡᱮ ᱟᱵᱚ ᱡᱮ ᱞᱤᱴᱟᱹ ᱜᱚᱸᱥᱟᱭ ᱡᱟᱦᱟᱸᱭ ᱥᱤᱠᱷᱟᱹᱣ ᱯᱟᱲᱦᱟᱣ ᱞᱮᱫ ᱵᱚᱱ ᱫᱚᱭ, ᱫᱷᱚᱨᱚᱢ ᱠᱚᱨᱚᱢ ᱞᱟᱭᱼᱞᱟᱠᱪᱟᱨ ᱵᱚᱸᱜᱟ ᱵᱩᱨᱩ ᱠᱟᱛᱷᱟ ᱠᱚ, ᱚᱱᱟ ᱠᱚ ᱱᱤᱛᱚᱜ ᱟᱹᱰᱤ ᱡᱟᱭᱜᱟ ᱨᱮᱫᱚ ᱟᱹᱰᱤ ᱦᱚᱲ ᱠᱚ ᱦᱤᱲᱤᱧ ᱪᱟᱵᱟᱭᱮᱫ ᱛᱟᱵᱚᱱᱟ ᱠᱚ, ᱚᱱᱟ ᱫᱷᱚᱨᱚᱢ ᱨᱮᱱᱟᱜ ᱠᱟᱛᱷᱟ ᱠᱚ ᱦᱤᱨᱤᱡ ᱯᱟᱹᱥᱤᱨᱚᱜ ᱠᱟᱱᱟ᱾ ᱚᱱᱟ ᱠᱟᱛᱷᱟ ᱠᱚ ᱫᱤᱥᱚᱢ ᱦᱚᱲ ᱴᱷᱮᱱ ᱵᱟᱨᱛᱟ ᱮᱢ ᱫᱚᱦᱚ ᱞᱟᱹᱜᱤᱫ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱨᱤᱱᱤᱡ ᱜᱩᱨᱩ ᱵᱟᱵᱟ ᱥᱚᱢᱟᱭ ᱠᱤᱥᱠᱩ ᱟᱭᱟᱜ ᱚᱱᱟ ᱡᱚᱢᱥᱤᱢ ᱵᱤᱱᱛᱤ ᱠᱷᱚᱱ ᱡᱚᱢᱥᱤᱢ ᱵᱤᱱᱛᱤ ᱨᱮᱱᱟᱜ ᱥᱟᱨ ᱠᱟᱛᱷᱟ ᱠᱚ ᱚᱞ ᱠᱟᱛᱮᱫ ᱮ ᱯᱟᱥᱱᱟᱣᱮᱫ ᱛᱟᱵᱚᱱᱟ᱾ ᱟᱨ ᱱᱚᱣᱟ ᱫᱚ ᱢᱮᱱ ᱩᱫᱽᱫᱮᱥᱥᱚ ᱫᱚ ᱦᱩᱭᱩᱜ ᱠᱟᱱᱟ ᱯᱩᱛᱷᱤ ᱟᱹᱠᱷᱨᱤᱧ ᱡᱮᱢᱚᱱ ᱛᱮᱢᱚᱱ, ᱱᱚᱰᱮ ᱫᱚ ᱫᱷᱚᱨᱚᱢ ᱯᱨᱚᱪᱟᱨ ᱨᱮᱱᱟᱜ ᱠᱟᱛᱷᱟ, ᱡᱟᱦᱟᱸ ᱫᱷᱚᱨᱚᱢ ᱛᱮ ᱟᱵᱚ ᱥᱟᱹᱨᱤ ᱫᱷᱚᱨᱚᱢ ᱛᱮ ᱡᱚᱛᱚ ᱟᱵᱚ ᱥᱟᱱᱟᱢ ᱥᱟᱱᱛᱟᱲ ᱦᱚᱯᱚᱱ ᱢᱤᱫ ᱛᱮᱵᱚᱱ ᱛᱟᱦᱮᱸ ᱫᱟᱲᱮᱭᱟᱜ ᱢᱟ, ᱢᱤᱫ ᱫᱷᱚᱨᱚᱢ ᱵᱚᱱ ᱛᱚᱞ ᱫᱟᱲᱮᱭᱟᱜ ᱢᱟ, ᱢᱤᱫ ᱫᱷᱚᱨᱚᱢ ᱵᱚᱱ ᱢᱮᱱ ᱢᱟ, ᱱᱚᱣᱟ ᱜᱮ ᱢᱮᱱ ᱯᱨᱚᱪᱟᱨ ᱠᱟᱱᱟ ᱱᱚᱰᱮ ᱠᱷᱚᱱ ᱫᱚ᱾ ᱡᱚᱦᱟᱨ᱾ ᱤᱧ ᱫᱚ ᱜᱳᱯᱟᱞ ᱦᱟᱸᱥᱫᱟ᱾ ᱨᱟᱹᱥᱠᱟᱹ ᱫᱚ ᱢᱮᱱᱟᱜ ᱜᱮᱭᱟ, ᱟᱫᱚ ᱦᱚᱞᱟ ᱢᱟ ᱦᱮᱡ ᱦᱩᱭ ᱠᱟᱱᱟ ᱧᱤᱫᱟᱹ ᱠᱟᱛᱮᱫ, ᱟᱫᱚ ᱦᱚᱞᱟ ᱫᱚ ᱟᱹᱠᱷᱨᱤᱧᱚᱜ ᱠᱟᱱᱟ, ᱟᱹᱠᱷᱨᱤᱧᱚᱜᱼᱟ ᱡᱟᱣ ᱥᱮᱨᱢᱟ ᱞᱮᱠᱟᱜᱮ, ᱱᱮᱥ ᱦᱚᱸ ᱟᱹᱠᱷᱨᱤᱧᱚᱜᱼᱟ ᱚᱱᱠᱟ ᱜᱮ᱾ ᱤᱧ ᱫᱚ ᱥᱟᱹᱜᱩᱱ ᱦᱟᱸᱥᱫᱟ, ᱥᱟᱱᱟᱢ ᱠᱚ ᱡᱚᱦᱟᱨ᱾ ᱦᱮᱸ, ᱡᱚᱦᱟᱨ ᱜᱮ ᱜᱚᱢᱠᱮ᱾ ᱱᱚᱣᱟ ᱫᱚ ᱥᱟᱛ-ᱟᱴ ᱥᱴᱚᱞ ᱠᱟᱱᱟ ᱟᱨ ᱱᱚᱣᱟ ᱥᱴᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱᱟᱜ ᱠᱚᱞᱮᱡᱽ ᱠᱚᱨᱮᱱ, ᱤᱭᱩᱱᱤᱵᱷᱟᱨᱥᱤᱴᱤ ᱠᱚᱨᱮᱱ ᱟᱵᱚ ᱥᱟᱱᱛᱟᱲ ᱯᱟᱹᱴᱷᱩᱣᱟᱹ ᱠᱚ ᱥᱟᱱᱛᱟᱲ ᱞᱮᱠᱟ ᱠᱟᱛᱮ ᱩᱫᱽᱜᱟᱹᱣᱚᱜ ᱟᱠᱚ᱾ ᱢᱩᱱᱥᱤᱨᱟᱢ ᱢᱩᱨᱢᱩ᱾ ᱫᱚ ᱟᱵᱚ ᱦᱚᱲ ᱥᱟᱹᱲᱤ, ᱯᱟᱹᱧᱪᱤ ᱥᱟᱹᱲᱤ ᱠᱚ ᱡᱚᱛᱚ ᱜᱮ ᱧᱟᱢᱚᱜ᱾ ᱟᱞᱮ ᱫᱚᱞᱮ ᱦᱮᱡ ᱟᱠᱟᱱᱟᱞᱮ, ᱟᱞᱮ ᱵᱷᱚᱸᱡᱽ ᱫᱤᱥᱚᱢ ᱠᱷᱩᱱᱴᱟ ᱰᱩᱠᱨᱟᱹ ᱠᱷᱚᱱᱞᱮ ᱦᱮᱡ ᱟᱠᱟᱱᱟ᱾ ᱪᱮᱫ ᱞᱮᱠᱟ ᱵᱩᱡᱷᱟᱹᱣ ᱫᱟᱯᱮ ᱱᱤᱭᱟᱹ ᱯᱚᱨᱚᱵᱽ ᱦᱮᱡ ᱠᱟᱛᱮ? ᱦᱚᱸ, ᱵᱷᱟᱹᱜᱤ ᱜᱮᱞᱮ ᱵᱩᱡᱷᱟᱹᱣ ᱟᱠᱟᱫᱼᱟ᱾ ᱱᱚᱰᱮ ᱫᱚ ᱥᱟᱱᱛᱟᱲᱤ ᱵᱳᱭ ᱥᱟᱱᱟᱢ ᱞᱮᱠᱟᱱᱟᱜ ᱜᱮ ᱧᱟᱢᱚᱜᱼᱟ᱾ ᱟᱫᱚ ᱱᱚᱰᱮ ᱫᱚ ᱥᱩᱫᱷᱩ ᱚᱲᱜᱚᱸᱫᱟ ᱨᱮᱜᱮ ᱦᱤᱡᱩᱜ ᱦᱩᱭᱩᱜᱼᱟ, ᱛᱚᱵᱮ ᱤᱧᱟᱹᱜ ᱫᱚ ᱨᱟᱭᱯᱩᱨ ᱨᱮᱜᱮ ᱥᱛᱷᱟᱭᱤ ᱫᱚᱠᱟᱱ ᱢᱮᱱᱟᱜ ᱟᱠᱟᱫᱟ, ᱚᱸᱰᱮ ᱠᱷᱚᱱ ᱜᱮ ᱠᱚᱞᱮᱡᱽ ᱠᱚᱨᱮ ᱥᱟᱯᱞᱟᱭ ᱫᱚ ᱮᱢ ᱦᱩᱭᱩᱜ ᱠᱟᱱᱟ᱾ ᱥᱩᱥᱟᱱᱛᱚ ᱦᱟᱸᱥᱫᱟ᱾ ᱡᱚᱦᱟᱨ ᱜᱮ, ᱱᱚᱣᱟ ᱥᱴᱚᱞ ᱨᱮᱭᱟᱜ ᱧᱩᱛᱩᱢ ᱫᱚ ᱥᱤᱵᱤᱞ ᱵᱩᱠ ᱥᱴᱚᱞ᱾ ᱥᱤᱞᱮᱵᱟᱥ ᱪᱮᱛᱟᱱ ᱨᱮ, ᱢᱮᱱᱫᱚ ᱠᱮᱡᱤ ᱠᱷᱚᱱᱟᱜ ᱯᱤᱡᱤ, ᱮᱠᱫᱚᱢ ᱡᱚᱛᱚ ᱢᱟᱱᱮ ᱥᱤᱞᱮᱵᱟᱥ ᱨᱮᱭᱟᱜ ᱥᱟᱱᱟᱢ ᱞᱮᱠᱟᱱ ᱵᱳᱭ, ᱯᱟᱥᱟᱯᱟᱥᱤ ᱟᱵᱚᱣᱟᱜ ᱡᱟᱦᱟᱸ ᱥᱟᱶᱦᱮᱫ, ᱞᱟᱠᱪᱟᱨ, ᱟᱹᱨᱤᱪᱟᱹᱞᱤ ᱨᱮᱭᱟᱜ ᱯᱩᱛᱷᱤ ᱠᱚ, ᱦᱮᱸ ᱥᱮ, ᱥᱟᱱᱟᱢ ᱞᱮᱠᱟᱱ ᱵᱤᱱᱛᱤ ᱵᱟᱸᱠᱷᱮᱲ ᱠᱚᱨᱮᱱᱟᱜ ᱯᱩᱛᱷᱤ ᱠᱚ, ᱮᱢᱟᱱ ᱛᱮᱭᱟᱜ ᱢᱮᱱᱫᱚ ᱚᱞ ᱳᱵᱷᱟᱨ ᱯᱩᱛᱷᱤ ᱠᱚ ᱱᱚᱰᱮ ᱧᱟᱢᱚᱜᱼᱟ᱾ ᱫᱩᱨᱜᱟ ᱟᱞᱮ ᱫᱚ ᱦᱩᱭᱩᱜ ᱠᱟᱱᱟ ᱡᱩᱢᱤᱫ ᱟᱠᱷᱲᱟ ᱵᱟᱨᱤᱯᱚᱫᱟ᱾ ᱯᱟᱹᱧᱪᱤ ᱥᱟᱹᱲᱤ ᱧᱟᱢᱚᱜ ᱠᱟᱱᱟ, ᱯᱷᱳᱴᱳ, ᱠᱮᱞᱮᱱᱰᱟᱨ, ᱪᱮ ᱵᱞᱟᱣᱩᱡᱽ ᱠᱚ, ᱟᱨ ᱚᱱᱟ ᱥᱟᱶᱛᱮ ᱠᱩᱲᱤ ᱠᱚᱣᱟᱜ ᱡᱟᱦᱟᱸ ᱪᱩᱲᱤ ᱠᱚ, ᱯᱟᱜᱽᱨᱟ ᱠᱚ, ᱯᱷᱩᱞᱤ ᱠᱚ, ᱟᱨ ᱟᱵᱚᱣᱟᱜ ᱞᱩᱢᱟᱹᱝ ᱥᱟᱹᱲᱤ, ᱥᱯᱮᱥᱟᱞᱤ ᱜᱟᱢᱪᱷᱟ ᱠᱚ᱾ ᱪᱮ ᱧᱩᱛᱩᱢ ᱛᱟᱹᱞᱤᱧ ᱫᱚ ᱜᱷᱟᱥᱤᱨᱟᱢ ᱢᱩᱨᱢᱩ᱾ ᱥᱚᱨᱮᱱ ᱵᱟᱨᱳᱦᱤ᱾ ᱱᱚᱣᱟ ᱨᱮ ᱯᱩᱛᱷᱤ ᱧᱟᱢᱚᱜᱼᱟ᱾ ᱦᱮᱸ, ᱥᱟᱱᱟᱢ ᱨᱚᱠᱚᱢᱟᱜ ᱥᱤᱞᱮᱵᱟᱥ᱾ ᱡᱚᱦᱟᱨ ᱜᱮ, ᱟᱹᱞᱤᱧ ᱫᱚ ᱥᱴᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱩᱯᱟᱹᱞ ᱢᱟᱨᱴ, ᱳᱰᱤᱥᱟ ᱠᱷᱚᱱᱟᱜ ᱟᱹᱞᱤᱧ ᱫᱚ᱾ ᱥᱴᱚᱞ ᱨᱮ ᱧᱟᱢᱚᱜ ᱠᱟᱱᱟ ᱟᱵᱚ ᱴᱨᱟᱭᱵᱟᱞ ᱠᱟᱞᱮᱠᱥᱚᱱ, ᱡᱟᱦᱟᱸ ᱜᱮ ᱛᱟᱦᱮᱱ ᱠᱟᱱᱟ ᱱᱟᱦᱟᱜ, ᱞᱩᱝᱜᱤ ᱯᱟᱹᱧᱪᱤ ᱴᱷᱮᱱ ᱠᱷᱚᱱᱟᱜ ᱟᱨᱟᱢᱵᱚ ᱟᱛᱮᱫ ᱡᱷᱟᱹᱞ ᱥᱟᱹᱲᱤ ᱟᱨ ᱠᱷᱟᱴᱚ ᱥᱟᱹᱲᱤ ᱠᱚᱦᱚᱸ, ᱞᱩᱢᱟᱹᱝ ᱥᱟᱹᱲᱤ, ᱠᱚᱴᱚᱱ ᱨᱮᱱᱟᱜ ᱥᱟᱹᱲᱤ, ᱚᱱᱟ ᱥᱟᱶᱛᱮ ᱥᱯᱮᱥᱟᱞ ᱴᱨᱟᱭᱵᱟᱞ ᱡᱟᱠᱮᱴ ᱠᱟᱞᱮᱠᱥᱚᱱ ᱠᱚ ᱱᱟᱦᱟᱜ ᱟᱹᱜᱩ ᱦᱩᱭ ᱟᱠᱟᱱᱟ ᱱᱤᱭᱟᱹ ᱥᱮᱨᱢᱟ᱾ ᱟᱨ ᱥᱟᱱᱟᱢ ᱠᱚᱜᱮ ᱡᱟᱦᱟᱸ ᱟᱵᱚᱣᱟᱜ ᱴᱨᱟᱭᱵᱟᱞᱟᱜ ᱥᱚᱡᱽ ᱥᱟᱯᱲᱟᱣ ᱞᱟᱹᱜᱤᱫ, ᱦᱚᱨᱚᱜ ᱵᱟᱸᱫᱮ ᱞᱟᱹᱜᱤᱫ, ᱡᱚᱛᱚ ᱚᱱᱟ ᱠᱚ ᱡᱤᱱᱤᱥ ᱧᱟᱢᱚᱜ ᱠᱟᱱᱟ ᱱᱟᱦᱟᱜ᱾ ᱚᱱᱞᱟᱭᱤᱱ ᱛᱮᱦᱚᱸ ᱚᱞ ᱳᱵᱷᱟᱨ ᱤᱱᱰᱤᱭᱟ ᱞᱮ ᱰᱮᱞᱤᱵᱷᱟᱨᱤ ᱞᱮ ᱮᱢᱟ ᱠᱚ ᱠᱟᱱᱟ᱾ ᱟᱹᱞᱤᱧ ᱫᱚ ᱦᱮᱢᱵᱨᱚᱢ ᱥᱴᱚᱞ ᱛᱟᱹᱞᱤᱧ᱾ ᱟᱹᱞᱤᱧᱟᱜ ᱨᱮᱫᱚ ᱠᱟᱹᱴᱤᱡ ᱠᱟᱹᱴᱤᱡ ᱠᱚᱲᱟ ᱜᱤᱫᱽᱨᱟᱹ ᱟᱨ ᱠᱩᱲᱤ ᱜᱤᱫᱽᱨᱟᱹᱣᱟᱜ ᱧᱟᱢᱚᱜ ᱠᱟᱱᱟ ᱯᱟᱹᱧᱪᱤ ᱥᱟᱹᱲᱤ, ᱯᱟᱹᱧᱪᱤ ᱫᱷᱩᱛᱤ᱾ ᱯᱟᱹᱧᱪᱤ ᱥᱟᱹᱲᱤ ᱢᱮᱱᱟᱜᱼᱟ᱾ ᱦᱮᱸ, ᱱᱚᱝᱠᱟ᱾ ᱡᱚᱫᱩᱱᱟᱛᱷ ᱦᱮᱢᱵᱨᱚᱢ᱾ ᱥᱟᱱᱟᱢ ᱠᱚ ᱡᱚᱦᱟᱨ᱾ ᱟᱞᱮ ᱩᱭᱦᱟᱹᱨ ᱯᱟᱦᱴᱟ ᱠᱷᱚᱱ ᱥᱴᱚᱞ ᱱᱟᱢᱵᱟᱨ ᱫᱚ ᱦᱩᱭᱩᱜ ᱠᱟᱱᱟ 137, 138᱾ ᱛᱚ ᱟᱞᱮᱭᱟᱜ ᱱᱚᱣᱟ ᱡᱟᱦᱟᱸ ᱩᱭᱦᱟᱹᱨ ᱵᱷᱮᱧᱪᱟᱨ ᱠᱟᱱ ᱛᱟᱞᱮᱭᱟ, ᱱᱚᱣᱟ ᱫᱚ 6 ᱢᱟᱹᱦᱱᱟᱹ ᱞᱟᱦᱟ ᱨᱮᱞᱮ ᱮᱦᱚᱵ ᱞᱮᱫᱟ, ᱱᱚᱣᱟ ᱩᱭᱦᱟᱹᱨ ᱠᱟᱛᱮᱫ ᱜᱮ ᱡᱮ ᱟᱵᱚ ᱡᱚᱛᱚ ᱡᱟᱦᱟᱸᱭ ᱡᱩᱣᱟᱹᱱ ᱠᱚᱲᱟ ᱠᱩᱲᱤ ᱢᱮᱱᱟᱜ ᱵᱚᱱᱟ, ᱡᱚᱛᱚ ᱦᱚᱲ ᱰᱤᱯᱷᱟᱨᱮᱱᱴ ᱵᱨᱮᱱᱰ ᱨᱮᱱᱟᱜ ᱴᱤ ᱥᱟᱨᱴ ᱵᱚᱱ ᱦᱚᱨᱚᱜᱟ, ᱛᱟᱦᱚᱞᱮ ᱪᱮᱫᱟᱜ ᱢᱟ ᱟᱵᱚᱣᱟᱜ ᱚᱞᱪᱤᱠᱤ ᱥᱮ ᱟᱵᱚᱣᱟᱜ ᱩᱭᱦᱟᱹᱨ ᱵᱷᱟᱵᱽᱱᱟ ᱡᱟᱦᱟᱸ ᱢᱮᱱᱟᱜᱼᱟ, ᱚᱱᱠᱟᱱᱟᱜ ᱴᱤ ᱥᱟᱨᱴ ᱥᱮ ᱟᱵᱚᱣᱟᱜ ᱠᱟᱞᱪᱟᱨ ᱥᱮ ᱴᱨᱟᱰᱤᱥᱚᱱ ᱩᱫᱩᱜ ᱨᱮᱱᱟᱜ ᱪᱮᱫᱟᱜ ᱢᱤᱫᱴᱟᱝ ᱱᱟᱣᱟ ᱦᱚᱨ ᱰᱟᱦᱟᱨ ᱪᱮᱫᱟᱜ ᱵᱟᱵᱚᱱ ᱯᱟᱸᱡᱟ ᱩᱰᱩᱠᱟ? ᱛᱚ ᱚᱱᱠᱟ ᱩᱭᱦᱟᱹᱨ ᱩᱭᱦᱟᱹᱨ ᱛᱮᱜᱮ ᱟᱞᱮ ᱥᱟᱸᱛᱨᱟᱜᱟᱪᱷᱤ ᱨᱮᱱ ᱜᱤᱫᱽᱨᱟᱹ ᱠᱚ, ᱵᱚᱭᱦᱟ ᱠᱚ, ᱜᱟᱛᱮ ᱠᱚᱲᱟ ᱠᱚ ᱢᱤᱫ ᱥᱟᱶᱛᱮ ᱢᱮᱥᱟ ᱠᱟᱛᱮ ᱢᱤᱫᱴᱟᱝ ᱵᱷᱮᱧᱪᱟᱨ ᱞᱮ ᱛᱮᱭᱟᱨ ᱟᱠᱟᱫᱟ, ᱡᱮ ᱡᱟᱦᱟᱸ ᱴᱤ ᱥᱟᱨᱴ ᱠᱟᱱᱟ, ᱧᱮᱞᱚᱜᱼᱟ, ᱵᱟᱥᱠᱮ ᱚᱞ ᱢᱮᱱᱟᱜᱼᱟ, ᱚᱱᱟ ᱫᱚ ᱪᱤᱠᱤ ᱛᱮ ᱚᱞ ᱢᱮᱱᱟᱜᱼᱟ, ᱚᱱᱟ ᱟᱵᱚᱣᱟᱜ ᱡᱟᱦᱟᱸ ᱴᱨᱟᱰᱤᱥᱚᱱᱟᱞ ᱤᱱᱥᱴᱨᱩᱢᱮᱱᱴ ᱢᱮᱱᱟᱜᱼᱟ, ᱚᱱᱟ ᱨᱮᱱᱟᱜ ᱱᱚᱰᱮ ᱢᱤᱫᱴᱟᱝ ᱵᱨᱮᱱᱰᱤᱝ ᱦᱩᱭᱩᱜ ᱠᱟᱱᱟ᱾ ᱱᱚᱰᱮ ᱥᱟᱱᱛᱟᱲ ᱞᱮᱡᱮᱱᱰ ᱢᱮᱱᱟᱜ ᱠᱚᱣᱟ, ᱜᱩᱨᱩ ᱴᱤ ᱥᱟᱨᱴ ᱞᱮ ᱪᱷᱟᱯᱟᱣ ᱟᱠᱟᱫᱟ᱾ ᱛᱚ ᱡᱟᱦᱟᱸ ᱱᱚᱰᱮ ᱧᱮᱞᱚᱜ ᱠᱟᱱᱟ ᱟᱨ ᱪᱮᱫ ᱡᱮ ᱰᱤᱯᱷᱟᱨᱮᱱᱴ, ᱛᱚ ᱟᱞᱮ ᱞᱮ ᱠᱷᱚᱡᱟ ᱟᱯᱮ ᱟᱞᱮᱭᱟᱜ ᱥᱴᱚᱞ ᱨᱮ ᱦᱤᱡᱩᱜ ᱯᱮ, ᱧᱮᱞ ᱯᱮ ᱟᱞᱮᱭᱟᱜ ᱯᱨᱚᱰᱟᱠᱴ᱾ ᱛᱚ ᱟᱞᱮ ᱨᱮ QR code ᱢᱮᱱᱟᱜᱼᱟ, ᱱᱚᱣᱟ QR code scan ᱞᱮᱠᱷᱟᱱ ᱜᱮ ᱡᱮᱢᱚᱱ ᱟᱞᱮᱭᱟᱜ ᱯᱷᱮᱥᱵᱩᱠ, ᱤᱱᱥᱴᱟ ᱥᱮ ᱣᱮᱵ ᱯᱮᱡᱽ ᱡᱟᱦᱟᱸ ᱢᱮᱱᱟᱜ ᱛᱟᱞᱮᱭᱟ, ᱚᱱᱟ ᱨᱮᱱᱟᱜ ᱯᱨᱚᱰᱟᱠᱴ ᱠᱮᱴᱟᱞᱚᱜ ᱯᱮ ᱧᱮᱞ ᱧᱟᱢᱟ, ᱯᱨᱟᱭᱤᱥ, ᱣᱟᱨᱠᱥᱚᱯ ᱥᱮ ᱚᱯᱷᱤᱥ ᱛᱟᱞᱮ, ᱚᱱᱟ ᱫᱚ ᱦᱩᱭᱩᱜ ᱠᱟᱱᱟ ᱚᱱᱟ ᱜᱮᱥ ᱜᱳᱰᱟᱣᱩᱱ, ᱡᱟᱦᱟᱸ ᱥᱟᱸᱛᱨᱟᱜᱟᱪᱷᱤ ᱜᱮᱥ ᱜᱳᱰᱟᱣᱩᱱ᱾ ᱧᱩᱛᱩᱢ ᱫᱚ ᱫᱤᱯᱟᱧᱡᱚᱱ ᱥᱚᱨᱮᱱ᱾ ᱜᱮ᱾ ᱟᱢᱟᱜ ᱡᱟᱦᱟᱸ ᱠᱟᱹᱢᱤ ᱛᱟᱦᱮᱸ ᱠᱟᱱᱟ᱾ ᱫᱷᱚᱢᱥᱟ পাওয়া যায়, মাদল আর রেগড়া, চেরপেটি, এইসব বাদ্যযন্ত্র। টোটাল সেট কত? টোটাল সেটটা মাদল আর ধামসা এগুলো এই 30-এর মধ্যে হয়ে যায়। ᱜᱮᱸᱫᱟᱜ ᱟᱨ ᱜᱷᱩᱜᱽᱱᱤ᱾ ᱪᱮᱫ ᱮᱢ ᱟᱹᱠᱷᱨᱤᱧ ᱮᱫᱟ? ᱱᱤᱛ ᱫᱚ ᱟᱹᱠᱷᱨᱤᱧ ᱫᱟᱹᱧ ᱡᱚᱱᱚᱜ, ᱥᱤᱨᱚᱢ ᱡᱚᱱᱚᱜ, ᱟᱨ ᱦᱩᱭᱩᱜ ᱠᱟᱱᱟ, ᱪᱮᱫ ᱠᱚ ᱢᱮᱛᱟᱜᱼᱟ ᱱᱚᱣᱟ ᱫᱚ, ᱪᱤᱨᱚ ᱡᱚᱱᱚᱜ, ᱟᱨ ᱯᱟᱹᱴᱭᱟᱹ, ᱥᱤᱛᱚᱞ ᱯᱟᱹᱴᱭᱟᱹ, ᱟᱨ ᱵᱷᱟᱜᱮ ᱯᱟᱹᱴᱭᱟᱹ᱾ ᱦᱮᱸ᱾ ᱚᱠᱟ ᱠᱷᱚᱱᱮᱢ ᱦᱮᱡ ᱠᱟᱱᱟ? ᱤᱧ ᱫᱚ ᱢᱮᱢᱟᱨᱤ ᱯᱟᱣᱟᱨ ᱦᱟᱣᱩᱥ ᱠᱷᱚᱱ᱾ ᱪᱮᱫ ᱛᱟᱢ ᱧᱩᱛᱩᱢ? ᱥᱟᱨᱚᱛᱤ ᱢᱟᱱᱰᱤ᱾ ᱫᱟᱢ ᱠᱷᱚᱱᱟᱜ ᱫᱚ ᱵᱟᱱᱟᱢ ᱨᱮᱱᱟᱜ ᱵᱩᱜᱤ ᱵᱟᱹᱲᱤᱡ ᱵᱟᱲᱟᱭ ᱫᱚᱨᱠᱟᱨ᱾ ᱫᱟᱢ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱟᱥᱚᱞ ᱦᱩᱭᱩᱜ ᱠᱟᱱᱟ ᱵᱟᱱᱟᱢ ᱨᱮᱱᱟᱜ ᱥᱟᱰᱮ, ᱠᱳᱣᱟᱞᱤᱴᱤ ᱚᱠᱟ ᱞᱮᱠᱟᱱᱟ, ᱚᱱᱟ ᱵᱟᱰᱟᱭ ᱞᱟᱹᱠᱛᱤ ᱠᱟᱱᱟ᱾ ᱫᱟᱢ ᱥᱟᱞᱟᱜ ᱫᱚ ᱠᱳᱱᱳ, ᱢᱟᱱᱮ ᱪᱮᱫ, ᱚᱱᱮ ᱡᱮ ᱫᱟᱢ ᱠᱚᱢ ᱦᱚᱸ ᱥᱮ ᱵᱮᱥᱤᱭᱮᱱᱟ, ᱚᱱᱟ ᱠᱷᱚᱱ ᱜᱮ ᱡᱮ ᱜᱩᱱ, ᱚᱱᱟ ᱫᱚ ᱵᱟᱝ᱾ ᱟᱥᱚᱞ ᱫᱚ ᱜᱩᱱ ᱫᱚᱨᱠᱟᱨ᱾ ᱛᱟᱦᱚᱞᱮ ᱜᱩᱱ ᱫᱚ ᱦᱩᱭᱩᱜ ᱠᱟᱱᱟ, ᱟᱵᱚ ᱡᱟᱦᱟᱸ ᱥᱟᱱᱛᱟᱲ ᱠᱚ ᱵᱟᱱᱟᱢᱟ, ᱚᱱᱟ ᱫᱚ ᱡᱟᱹᱥᱛᱤ ᱠᱟᱭᱛᱮ ᱢᱩ ᱛᱮᱠᱚ ᱵᱟᱱᱟᱢᱟ᱾ ᱢᱩ ᱨᱮᱱᱟᱜ ᱨᱟᱦᱟ ᱡᱟᱦᱟᱸ ᱠᱟᱱᱟ, ᱚᱱᱟ ᱛᱮᱠᱚ ᱵᱟᱱᱟᱢᱟ᱾ ᱢᱮᱱᱠᱷᱟᱱ ᱦᱚᱴᱚᱜ ᱱᱟᱹᱰᱨᱤ ᱛᱮᱫᱚ ᱵᱟᱠᱚ ᱥᱮᱨᱮᱧᱟ᱾ ᱦᱮᱸ, ᱚᱱᱟ ᱫᱚᱠᱚ, ᱚᱱᱟᱛᱮ ᱪᱤᱠᱟᱹᱜᱼᱟ, ᱟᱵᱚᱣᱟᱜ ᱡᱟᱦᱟᱸ ᱠᱚ ᱵᱟᱱᱟᱢ ᱠᱚ ᱛᱟᱭᱟ, ᱢᱩ ᱨᱟᱦᱟ ᱡᱟᱦᱟᱸ ᱥᱟᱰᱮᱭᱟ, ᱚᱱᱟ ᱡᱟᱹᱥᱛᱤ᱾ ᱟᱪᱪᱷᱟ, ᱚᱱᱟ ᱞᱟᱹᱜᱤᱫ ᱫᱚ ᱚᱱᱟ ᱟᱵᱚᱣᱟᱜ ᱫᱚ ᱪᱮᱫ, ᱦᱚᱴᱚᱜ ᱠᱷᱚᱱᱟᱜ ᱩᱰᱩᱠ ᱫᱚᱨᱠᱟᱨ᱾ ᱛᱟᱦᱚᱞᱮ ᱡᱟᱦᱟᱸ ᱵᱷᱚᱭᱮᱥ ᱩᱰᱩᱠᱚᱜᱼᱟ ᱦᱚᱴᱚᱜ ᱠᱷᱚᱱᱟᱜ, ᱚᱱᱟ ᱨᱟᱦᱟ ᱥᱤᱵᱤᱞ ᱥᱚᱲᱚᱢ ᱟᱸᱡᱚᱢᱚᱜᱼᱟ᱾ ᱟᱨ ᱚᱱᱟ ᱨᱟᱦᱟ ᱫᱚ ᱡᱟᱦᱟᱸ ᱫᱚ ᱨᱟᱦᱟ ᱨᱟᱹᱲ ᱞᱮᱠᱟᱛᱮ ᱛᱚᱞ ᱜᱟᱱᱚᱜᱼᱟ, ᱡᱟᱦᱟᱸ ᱫᱚᱠᱚ ᱢᱮᱛᱟᱜ ᱠᱟᱱᱟ ᱥᱚᱨᱚᱞᱤᱯᱤ᱾ ᱟᱪᱪᱷᱟ᱾ ᱛᱟᱦᱚᱞᱮ ᱚᱱᱟ ᱞᱮᱠᱟᱛᱮ ᱱᱚᱣᱟ ᱛᱚᱞ ᱢᱮᱱᱟᱜᱼᱟ, ᱡᱟᱦᱟᱸ ᱫᱚ ᱠᱟᱱᱟ G ᱟᱨ D, ᱴᱷᱤᱠ ᱜᱮᱭᱟ? ᱱᱚᱣᱟᱛᱮ, ᱦᱳᱭ, G, ᱱᱚᱣᱟ ᱫᱚ ᱦᱩᱭᱩᱜ ᱠᱟᱱᱟ G, ᱱᱚᱣᱟ ᱦᱩᱭᱩᱜ ᱠᱟᱱᱟ D᱾ ᱟᱪᱪᱷᱟ, ᱟᱪᱪᱷᱟ᱾ ᱛᱚ ᱱᱚᱣᱟ ᱞᱮᱠᱟᱛᱮ ᱨᱟᱦᱟ ᱛᱚᱞ ᱢᱮᱱᱟᱜᱼᱟ᱾ ᱛᱚ ᱱᱚᱝᱠᱟ ᱞᱮᱠᱟᱛᱮ ᱡᱩᱫᱤ ᱟᱵᱚ ᱵᱚᱱ ᱨᱟᱦᱟ ᱵᱚᱱ ᱥᱚᱨᱚᱞᱤᱯᱤ ᱞᱮᱠᱟᱛᱮ ᱵᱚᱱ ᱥᱮᱬᱟ ᱫᱟᱲᱮᱭᱟᱜᱼᱟ, ᱛᱚᱵᱮᱭᱮᱱᱟ ᱟᱵᱚᱱᱟᱜ ᱮᱱᱮᱡ ᱥᱮᱨᱮᱧ ᱢᱟᱱᱮ ᱚᱱᱠᱟ ᱥᱚᱨᱚᱞᱤᱯᱤ ᱨᱟᱦᱟ ᱵᱚᱱ ᱚᱞ ᱫᱟᱲᱮᱭᱟᱜᱼᱟ᱾ ᱱᱚᱣᱟ ᱵᱟᱱᱟᱢ ᱚᱱᱠᱟᱱᱟᱜ ᱫᱤᱥᱟᱹ ᱛᱮᱜᱮ ᱚᱞ ᱛᱚᱞ ᱥᱮ ᱱᱚᱝᱠᱟ ᱜᱟᱵᱟᱱ ᱦᱩᱭ ᱠᱟᱱᱟ, ᱛᱮᱭᱟᱨ ᱦᱩᱭ ᱠᱟᱱᱟ᱾ ᱟᱨ ᱱᱚᱣᱟ ᱥᱮᱬᱟ ᱦᱚᱪᱚ ᱞᱟᱹᱜᱤᱫ ᱤᱱᱥᱴᱤᱴᱤᱭᱩᱴ ᱥᱮ ᱮᱠᱟᱰᱮᱢᱤ ᱦᱚᱸ ᱥᱮ ᱮᱱᱮᱡ ᱥᱮᱨᱮᱧ ᱥᱠᱩᱞ ᱦᱚᱸ ᱛᱮᱭᱟᱨ ᱦᱩᱭ ᱠᱟᱱᱟ, ᱡᱟᱦᱟᱸ ᱫᱚ Santali Art, Music and Dance Academy, already Jhargram ᱨᱮ ᱦᱮᱰ ᱚᱯᱷᱤᱥ, ᱚᱸᱰᱮ ᱦᱚᱸ ᱥᱮᱬᱟ ᱦᱚᱪᱚ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱠᱳᱞᱠᱟᱛᱟ ᱵᱟᱨᱟᱥᱚᱛ ᱨᱮᱦᱚᱸ, ᱚᱸᱰᱮ ᱦᱚᱸ ᱥᱮᱱᱴᱟᱨ ᱢᱮᱱᱟᱜᱼᱟ᱾ ᱟᱪᱪᱷᱟ᱾ ᱟᱨ ᱱᱚᱰᱮ ᱠᱷᱚᱲᱚᱜᱽᱯᱩᱨ ᱨᱮᱦᱚᱸ ᱢᱮᱱᱟᱜᱼᱟ, ᱢᱮᱫᱽᱱᱤᱯᱩᱨ ᱨᱮᱦᱚᱸ ᱢᱮᱱᱟᱜᱼᱟ, ᱜᱳᱣᱟᱞᱛᱳᱲ ᱨᱮᱦᱚᱸ ᱢᱮᱱᱟᱜᱼᱟ᱾ ᱛᱚ ᱥᱟᱱᱛᱟᱞᱤ ᱮᱱᱮᱡ ᱥᱮᱨᱮᱧ ᱢᱤᱣᱡᱤᱠ ᱤᱫᱤ ᱠᱟᱛᱮ ᱱᱤᱛ ᱫᱷᱟᱹᱨᱤᱡ ᱛᱮ ᱚᱠᱟ ᱨᱮᱦᱚᱸ ᱮᱱᱮᱡ ᱥᱮᱨᱮᱧ ᱥᱠᱩᱞ ᱵᱟᱹᱱᱩᱜ ᱛᱟᱵᱚᱱᱟ᱾ ᱟᱪᱪᱷᱟ᱾ ᱢᱮᱱᱠᱷᱟᱱ ᱞᱟᱹᱠᱛᱤ ᱠᱟᱱ ᱛᱟᱵᱚᱱᱟ ᱱᱚᱣᱟ᱾ ᱛᱚ ᱚᱱᱟ ᱞᱟᱹᱜᱤᱫ ᱛᱮ ᱱᱤᱛᱚᱜ ᱡᱟᱦᱟᱸ ᱱᱚᱣᱟ ᱥᱟᱢᱫᱟ ᱯᱟᱦᱴᱟ ᱠᱷᱚᱱᱟᱜ ᱥᱴᱩᱰᱮᱱᱴ ᱠᱚ ᱡᱟᱦᱟᱸ ᱠᱚᱨᱮ ᱠᱚ ᱥᱮᱞᱮᱫ ᱟᱠᱟᱱᱟ, ᱡᱮᱢᱚᱱ ᱵᱟᱸᱠᱩᱲᱟ ᱤᱭᱩᱱᱤᱵᱷᱟᱨᱥᱤᱴᱤ, ᱚᱸᱰᱮ ᱦᱩᱭᱩᱜ ᱠᱟᱱᱟ ᱥᱟᱱᱛᱟᱲᱤ ᱮᱱᱮᱡ ᱥᱮᱨᱮᱧ ᱠᱳᱨᱥ ᱪᱟᱹᱞᱩ ᱟᱠᱟᱱᱟ᱾ ᱱᱚᱣᱟ ᱛᱤᱱᱟᱹᱜ ᱜᱟᱱ ᱠᱚ ᱵᱟᱰᱟᱭ ᱛᱟᱵᱚᱱᱟ, ᱚᱱᱟ ᱫᱚ ᱵᱟᱰᱟᱭ ᱵᱟᱹᱱᱩᱜᱼᱟ, ᱢᱮᱱᱠᱷᱟᱱ ᱚᱸᱰᱮ ᱪᱟᱹᱞᱩ ᱟᱠᱟᱱᱟ᱾ ᱢᱮᱫᱽᱱᱤᱯᱩᱨ ᱨᱮ ᱵᱤᱫᱽᱫᱟᱥᱟᱜᱚᱨ ᱤᱭᱩᱱᱤᱵᱷᱟᱨᱥᱤᱴᱤ, ᱚᱸᱰᱮ ᱮᱱᱮᱡ ᱥᱮᱨᱮᱧ ᱠᱳᱨᱥ ᱪᱟᱹᱞᱩ ᱟᱠᱟᱱᱟ᱾ ᱢᱮᱱᱠᱷᱟᱱ ᱚᱱᱟ ᱨᱮ ᱥᱴᱩᱰᱮᱱᱴ ᱵᱷᱚᱨᱡᱟᱣ ᱞᱟᱹᱜᱤᱫ ᱛᱮ ᱱᱚᱣᱟ ᱥᱟᱢᱫᱟ ᱥᱮ Santali Art Music Dance Academy student ᱚᱸᱰᱮ ᱠᱚ ᱪᱟᱞᱟᱣ ᱠᱟᱛᱮ ᱠᱚ ᱵᱷᱚᱨᱛᱤ ᱟᱠᱟᱱᱟ, ᱚᱱᱟ ᱠᱳᱨᱥ ᱨᱟᱱᱤᱝ ᱠᱟᱱᱟ᱾ ᱮᱵᱟᱨ ᱱᱤᱛᱚᱜ ᱦᱩᱭᱩᱜ ᱠᱟᱱᱟ, ᱟᱨᱚ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱥᱟᱹᱫᱷᱩ ᱨᱟᱢ ᱤᱭᱩᱱᱤᱵᱷᱟᱨᱥᱤᱴᱤ, ᱡᱷᱟᱲᱜᱨᱟᱢ ᱤᱭᱩᱱᱤᱵᱷᱟᱨᱥᱤᱴᱤ ᱨᱮ ᱟᱵᱚᱱᱟᱜ ᱮᱱᱮᱡ ᱥᱮᱨᱮᱧ ᱠᱳᱨᱥ ᱪᱟᱹᱞᱩ ᱦᱩᱭᱩᱜᱼᱟ᱾ ᱛᱚ ᱚᱱᱟ ᱠᱳᱨᱥ ᱪᱟᱹᱞᱩ ᱢᱟᱵᱚᱱ ᱪᱟᱹᱞᱩᱭᱟ, ᱢᱮᱱᱠᱷᱟᱱ ᱚᱠᱟ ᱞᱮᱠᱟᱛᱮ ᱟᱵᱚ ᱨᱟᱦᱟ ᱨᱟᱹᱲ ᱥᱮ ᱵᱟᱱᱟᱢ ᱠᱚᱵᱚᱱ ᱰᱮᱵᱷᱞᱚᱯ ᱛᱟᱵᱚᱱᱟ, ᱚᱱᱟ ᱠᱚᱫᱚ ᱞᱟᱹᱠᱛᱤ ᱢᱮᱱᱟᱜᱼᱟ᱾ ᱛᱚ ᱚᱱᱟ ᱡᱩᱫᱤ ᱵᱟᱵᱚᱱ ᱰᱮᱵᱷᱞᱚᱯᱟ, ᱛᱟᱦᱚᱞᱮ ᱚᱱᱟ ᱥᱚᱨᱚᱞᱤᱯᱤ ᱵᱟᱵᱚᱱ ᱚᱞ ᱫᱟᱲᱮᱭᱟᱜᱼᱟ᱾ ᱛᱚ ᱵᱟᱵᱚᱱ ᱚᱞ ᱞᱮᱠᱷᱟᱱ ᱫᱚ ᱟᱵᱚᱣᱟᱜ ᱫᱤᱠᱩ ᱞᱮᱠᱟ ᱥᱮ ᱮᱴᱟᱜ ᱪᱷᱟᱹᱛᱤᱠ ᱡᱟᱹᱛᱤ ᱞᱮᱠᱟ ᱚᱱᱠᱟ ᱨᱟᱦᱟ ᱨᱟᱹᱲ ᱵᱟᱵᱚᱱ ᱛᱚᱞ ᱫᱟᱲᱮᱭᱟᱜᱼᱟ᱾ ᱛᱟᱦᱚᱞᱮ ᱚᱱᱟ ᱠᱚ ᱫᱤᱥᱟᱹ ᱠᱟᱛᱮᱫ ᱱᱚᱣᱟ ᱵᱟᱱᱟᱢ ᱫᱚ ᱛᱮᱭᱟᱨ ᱟᱠᱟᱱᱟ᱾ ᱟᱨ ᱮᱢᱱᱤ ᱡᱟᱦᱟᱸ ᱵᱟᱱᱟᱢ, ᱚᱱᱟ ᱫᱚ ᱨᱚᱢᱚᱡᱽ ᱥᱮ ᱨᱟᱹᱥᱠᱟᱹ ᱨᱚᱢᱚᱡᱽ ᱞᱮᱠᱟᱛᱮ ᱟᱠᱷᱲᱟ ᱟᱸᱫᱳᱲ ᱜᱮ ᱦᱩᱭᱩᱜᱼᱟ, ᱢᱮᱱᱠᱷᱟᱱ ᱨᱟᱦᱟ ᱨᱟᱹᱲ ᱫᱚ ᱛᱚᱞ ᱫᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱛᱚ ᱱᱚᱣᱟ ᱦᱩᱭᱩᱜ ᱠᱟᱱᱟ ᱵᱟᱱᱟᱢ ᱨᱮᱱᱟᱜ ᱩᱫᱽᱫᱮᱥᱥᱚ᱾ ᱮᱵᱟᱨ ᱫᱟᱢ ᱫᱚ ᱟᱹᱰᱤ ᱨᱚᱠᱚᱢ ᱦᱩᱭ ᱫᱟᱲᱮᱭᱟᱜᱼᱟ᱾ ᱚᱠᱟ ᱫᱚ 800 ᱢᱮᱱᱟᱜᱼᱟ, 1000 ᱢᱮᱱᱟᱜᱼᱟ, 1500, 1600, 2200, 2500 ᱫᱷᱟᱹᱨᱤᱡ ᱚᱱᱠᱟ ᱵᱟᱱᱟᱢ ᱢᱮᱱᱟᱜᱼᱟ᱾ ᱱᱚᱜᱼᱚ ᱱᱚᱝᱠᱟ ᱱᱚᱣᱟ ᱠᱟᱱᱟ ᱵᱟᱱᱟᱢ ᱨᱮᱱᱟᱜ ᱵᱮᱯᱟᱨ᱾ ᱟᱨ ᱱᱚᱣᱟ ᱮᱱᱮᱡ ᱥᱮᱨᱮᱧ ᱡᱤᱭᱟᱹᱲ ᱫᱚᱦᱚ ᱞᱟᱹᱜᱤᱫ ᱟᱵᱚᱱᱟᱜ ᱥᱠᱩᱞ ᱫᱚᱨᱠᱟᱨ ᱠᱟᱱᱟ᱾ ᱛᱚ ᱚᱱᱟ ᱞᱟᱹᱜᱤᱫ ᱜᱮ ᱱᱚᱣᱟ ᱥᱟᱢᱫᱟ ᱮᱠᱟᱰᱮᱢᱤ ᱥᱮ Santali Art Music Dance Academy ᱛᱮᱭᱟᱨ ᱟᱠᱟᱱᱟ᱾ ᱟᱪᱪᱷᱟ, ᱟᱪᱪᱷᱟ᱾ ᱧᱩᱛᱩᱢ ᱛᱟᱢ ᱫᱚ? ᱦᱮᱸ? ᱧᱩᱛᱩᱢ? ᱤᱧᱟᱹᱜ ᱧᱩᱛᱩᱢ ᱫᱚ ᱪᱚᱱᱫᱨᱚ ᱢᱳᱦᱚᱱ ᱢᱟᱱᱰᱤ᱾ ᱟᱪᱪᱷᱟ᱾ ᱡᱷᱟᱲᱜᱨᱟᱢ᱾ ᱱᱤᱭᱟᱹ ᱡᱟᱦᱟᱸ ᱫᱤᱥᱚᱜ ᱠᱟᱱᱟ, ᱱᱚᱰᱮ ᱫᱚ ᱯᱤᱴᱷᱟᱹ ᱤᱥᱤᱱᱚᱜ ᱠᱟᱱᱟ᱾ ᱯᱤᱴᱷᱟᱹ ᱡᱟᱦᱟᱸ ᱫᱚ ᱵᱟᱨᱭᱟ ᱯᱤᱴᱷᱟᱹ ᱢᱮᱱᱟᱜᱼᱟ, ᱱᱚᱰᱮ ᱫᱚ ᱥᱤᱢ ᱡᱤᱞ ᱟᱨ ᱥᱩᱠᱨᱤ ᱡᱤᱞ ᱯᱤᱴᱷᱟᱹ ᱱᱚᱰᱮ ᱵᱮᱱᱟᱜ ᱠᱟᱱᱟ᱾ ᱱᱚᱰᱮ ᱥᱟᱱᱟᱢ ᱨᱚᱠᱚᱢᱟᱜ ᱜᱮ ᱱᱚᱰᱮ ᱫᱚ ᱫᱚᱠᱟᱱ ᱵᱟᱹᱭᱥᱟᱹᱣ ᱠᱟᱱ ᱛᱟᱵᱚᱱᱟ᱾ ᱟᱨ ᱥᱟᱱᱟᱢ ᱥᱮᱫ ᱱᱚᱛᱮ ᱧᱮᱞ ᱫᱟᱯᱮ᱾ ᱥᱩᱠᱨᱤ ᱡᱤᱞ ᱯᱤᱴᱷᱟᱹ ᱫᱚ ᱚᱱᱟ ᱫᱚ ᱟᱹᱣᱨᱤ ᱞᱮ ᱯᱤᱴᱷᱟᱹᱭᱟ, ᱤᱥᱤᱱ ᱠᱟᱫᱟᱞᱮ ᱢᱤᱫ ᱫᱷᱟᱣ ᱫᱚ, ᱦᱟᱛᱟᱣᱮᱫ ᱜᱮᱭᱟ ᱠᱚ᱾ ᱟᱪᱪᱷᱟ, ᱟᱪᱪᱷᱟ᱾ ᱵᱤᱥᱱᱩᱯᱩᱨ᱾ ᱱᱚᱰᱮ ᱪᱮᱫ ᱪᱮᱫ ᱯᱤᱴᱷᱟᱹ ᱵᱮᱱᱟᱜ ᱠᱟᱱᱟ ᱱᱚᱰᱮ ᱫᱚ? ᱱᱚᱰᱮ ᱫᱚ ᱥᱩᱠᱨᱤ ᱡᱤᱞ ᱟᱨ ᱥᱤᱢ ᱡᱤᱞ ᱯᱤᱴᱷᱟᱹ ᱵᱮᱱᱟᱜ ᱠᱟᱱᱟ᱾ ᱞᱚᱞᱚ ᱞᱚᱞᱚ ᱵᱷᱟᱜᱮ ᱠᱚ ᱡᱚᱢ ᱮᱫᱟ ᱦᱚᱲ ᱠᱚ᱾ 2-3 ᱠᱤᱞᱳᱢᱤᱴᱟᱨ ᱞᱮ ᱥᱟᱺᱜᱤᱧᱟ ᱱᱚᱰᱮ ᱠᱷᱚᱱ᱾ ᱧᱩᱛᱩᱢ ᱫᱚ? ᱦᱮᱢᱟᱞ ᱴᱩᱰᱩ ᱛᱤᱧ᱾ ᱚᱱᱟ ᱡᱟᱛᱨᱟ ᱴᱟᱺᱰᱤ ᱥᱩᱨ ᱨᱮ, ᱯᱩᱨᱵᱚ ᱱᱟᱠᱷᱟ ᱠᱟᱱᱟ᱾ ᱯᱩᱨᱵᱚ ᱱᱟᱠᱷᱟ? ᱯᱤᱴᱷᱟᱹ ᱞᱤᱧ ᱡᱚᱢ ᱮᱫᱟ᱾ ᱱᱤᱭᱟᱹ ᱯᱤᱴᱷᱟᱹ ᱵᱟᱨᱭᱟ ᱢᱮᱱᱟᱜᱼᱟ ᱱᱚᱰᱮ, ᱥᱤᱢ ᱡᱤᱞ ᱯᱤᱴᱷᱟᱹ, ᱥᱩᱠᱨᱤ ᱡᱤᱞ ᱯᱤᱴᱷᱟᱹ᱾ ᱛᱟᱭ ᱛᱚ ᱫᱟᱫᱟ? ᱟᱨ ᱱᱤᱛᱚᱜ ᱦᱩᱭᱩᱜ ᱠᱟᱱᱟ ᱥᱩᱠᱨᱤ ᱡᱤᱞ ᱯᱤᱴᱷᱟᱹ ᱞᱤᱧ ᱡᱚᱢ ᱮᱫᱟ᱾ ᱟᱨ ᱟᱹᱰᱤ ᱢᱚᱡᱽ ᱵᱩᱡᱷᱟᱹᱜ ᱠᱟᱱᱟ ᱟᱹᱰᱤ ᱜᱮ᱾ ᱢᱟᱱᱮ ᱱᱚᱰᱮ ᱯᱟᱴᱟᱵᱤᱸᱫᱟᱹ ᱦᱮᱡ ᱢᱟᱱᱮ ᱜᱮ ᱱᱤᱭᱟᱹ ᱠᱚ ᱡᱚᱢ ᱨᱮᱱᱟᱜ ᱢᱟᱱᱮ ᱥᱟᱫ ᱵᱟ ᱤᱪᱪᱷᱟᱹ ᱛᱟᱦᱮᱱ ᱜᱮᱭᱟ, ᱡᱚᱢ ᱦᱩᱭᱩᱜ ᱜᱮᱭᱟ᱾ ᱴᱷᱤᱠ ᱜᱮᱭᱟ, ᱫᱟᱫᱟ ᱛᱟᱹᱞᱤᱧ ᱡᱚᱢ ᱫᱟᱞᱤᱧ᱾ ᱢᱮᱞᱟ ᱠᱚᱢᱤᱴᱤ ᱯᱟᱸᱡᱟ ᱟᱠᱟᱫ ᱵᱤᱱᱟ ᱠᱚ ᱢᱮᱱᱛᱮ ᱮᱞᱟᱣᱩᱱᱥ ᱞᱟᱹᱜᱤᱫ ᱛᱮ ᱱᱚᱰᱮ ᱫᱚ ᱥᱩᱠᱨᱤ ᱡᱤᱞ ᱯᱤᱴᱷᱟᱹ ᱟᱨ ᱥᱤᱢ ᱡᱤᱞ ᱯᱤᱴᱷᱟᱹ᱾ ᱡᱟᱹᱥᱛᱤ ᱫᱚ ᱯᱨᱟᱭ ᱥᱚᱢᱟᱱ ᱥᱚᱢᱟᱱ ᱜᱮ, ᱟᱞᱮᱭᱟᱜ ᱥᱴᱚᱞ ᱱᱚᱣᱟᱴᱟᱜ ᱤᱭᱟᱹ ᱠᱷᱚᱱ ᱫᱚ ᱯᱨᱟᱭ ᱥᱚᱢᱟᱱ ᱥᱚᱢᱟᱱ ᱜᱮ ᱟᱹᱠᱷᱨᱤᱧᱚᱜ ᱠᱟᱱᱟ ᱠᱷᱟᱱ᱾ ᱟᱞᱮ ᱦᱮᱡ ᱠᱟᱱᱟᱞᱮ ᱵᱟᱸᱠᱩᱲᱟ, ᱯᱷᱩᱞᱠᱩᱥᱢᱟ ᱡᱟᱯᱟᱜ, ᱵᱟᱸᱠᱩᱲᱟ ᱨᱮᱱᱟᱜ ᱵᱚᱰᱟᱨ᱾ ᱧᱩᱛᱩᱢ ᱛᱟᱹᱞᱤᱧᱟ ᱵᱤᱡᱚᱭ ᱦᱮᱢᱵᱨᱚᱢ᱾ ᱟᱹᱞᱤᱧ ᱫᱚ ᱵᱚᱨᱫᱷᱚᱢᱟᱱ ᱡᱮᱞᱟ ᱠᱷᱚᱱ, ᱡᱟᱫᱚᱵᱜᱚᱸᱡᱽ ᱠᱷᱚᱱ ᱞᱤᱧ ᱦᱮᱡ ᱠᱟᱱᱟ᱾ ᱦᱮᱸ, ᱯᱨᱚᱛᱤ ᱵᱚᱪᱷᱚᱨ ᱜᱮ᱾ ᱛᱚ ᱱᱤᱭᱟᱹ ᱫᱷᱟᱣ ᱫᱚ ᱥᱮᱠᱮᱱᱰ ᱴᱟᱭᱤᱢ ᱟᱨᱠᱤ ᱦᱮᱡ ᱦᱩᱭ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱟᱨ ᱟᱭᱢᱟ ᱦᱚᱲ ᱠᱚ ᱦᱩᱭ ᱠᱟᱱᱟ, ᱛᱚ ᱚᱱᱟ ᱠᱟᱛᱮ ᱟᱹᱰᱤ ᱢᱚᱡᱽ ᱜᱮ ᱟᱹᱭᱠᱟᱹᱜ ᱠᱟᱱᱟ᱾ ᱤᱧᱟᱹᱜ ᱥᱩᱨᱡᱚᱠᱟᱱᱛᱚ ᱢᱩᱨᱢᱩ᱾ ᱴᱩᱰᱩ᱾ ᱯᱟᱴᱟᱵᱤᱸᱫᱟᱹ ᱯᱚᱨᱚᱵᱽ ᱱᱚᱜᱼᱚᱭ ᱫᱟᱸᱥᱟᱭ ᱮᱱᱮᱡ ᱞᱮ ᱦᱮᱡ ᱟᱠᱟᱱᱟ᱾ ᱢᱟᱱᱮ ᱱᱚᱰᱮ ᱫᱚ ᱟᱞᱮ ᱫᱚ ᱯᱨᱚᱛᱮᱠ ᱵᱚᱪᱷᱚᱨ ᱠᱤ ᱵᱚᱪᱷᱚᱨ ᱜᱮᱞᱮ ᱦᱤᱡᱩᱜᱼᱟ᱾ ᱟᱫᱚ ᱵᱟᱨ ᱥᱮᱨᱢᱟ ᱱᱚᱣᱟ ᱨᱩᱣᱟᱹ ᱦᱟᱹᱥᱩ ᱠᱷᱟᱹᱛᱤᱨ ᱞᱚᱠᱰᱟᱣᱩᱱ ᱡᱟᱦᱟᱸ ᱦᱩᱭᱮᱱ ᱫᱚ, ᱢᱟᱱᱮ ᱯᱚᱨᱚᱵᱽ ᱦᱚᱸ ᱵᱚᱱᱫᱚ ᱛᱟᱦᱮᱸ ᱠᱟᱱᱟ᱾ ᱚᱱᱟᱛᱮ ᱱᱚᱜᱼᱚᱭ ᱱᱤᱭᱟᱹ ᱫᱷᱟᱣ ᱦᱚᱸ ᱯᱟᱴᱟᱵᱤᱸᱫᱟᱹ ᱯᱚᱨᱚᱵᱽ ᱫᱟᱸᱥᱟᱭ ᱮᱱᱮᱡ ᱫᱚᱞᱮ ᱟᱹᱜᱩ ᱟᱠᱟᱫ ᱜᱮᱭᱟ᱾ ᱟᱛᱳ ᱫᱚ ᱢᱩᱦᱩᱞᱵᱩᱱᱤ᱾ ᱦᱩᱭᱩᱜ ᱟᱞᱮ ᱯᱨᱟᱭ ᱤᱱᱠᱟᱹ 30-35 ᱜᱟᱱ᱾ ᱨᱟᱹᱥᱠᱟᱹ ᱠᱷᱟᱹᱛᱤᱨ ᱛᱮᱜᱮ ᱛᱚ ᱟᱞᱮ ᱫᱚ ᱱᱚᱰᱮ ᱨᱟᱹᱥᱠᱟᱹ ᱞᱟᱹᱜᱤᱫ ᱞᱮ ᱦᱮᱡ ᱟᱠᱟᱱᱟ, ᱢᱟᱱᱮ ᱡᱟᱣᱜᱮ ᱞᱮ ᱦᱤᱡᱩᱜ ᱜᱮᱭᱟ ᱱᱚᱣᱟ ᱯᱚᱨᱚᱵᱽ ᱴᱟᱺᱰᱤ ᱟᱠᱷᱲᱟ ᱫᱚ᱾ ᱞᱚᱜᱮᱱ ᱥᱚᱨᱮᱱ᱾ ᱛᱮᱦᱮᱧ ᱫᱚᱵᱚᱱ ᱧᱮᱞ ᱠᱟᱜᱼᱟ ᱥᱤᱞᱫᱟᱹ ᱯᱟᱴᱟᱵᱤᱸᱫᱟᱹ ᱯᱚᱨᱚᱵᱽ ᱨᱮᱱᱟᱜ ᱫᱚᱥᱟᱨ ᱢᱟᱦᱟ ᱨᱮᱱᱟᱜ ᱥᱟᱱᱟᱢ ᱨᱤᱯᱳᱨᱴ ᱠᱚ᱾ ᱱᱚᱝᱠᱟ ᱜᱮ ᱟᱨᱚ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾